ᱵᱷᱟᱹᱜᱤᱫᱟᱨ ᱤᱱᱥᱟᱱᱮ ᱛᱟᱦᱮᱸ ᱠᱟᱱᱟ᱾ ᱟᱨ ᱦᱮᱢᱚᱱᱛ ᱥᱚᱨᱮᱱ ᱫᱚ ᱩᱱᱤ ᱨᱮᱱ ᱥᱟᱹᱭᱛᱤᱱ ᱞᱮᱠᱟᱭ ᱵᱮᱣᱦᱟᱨ ᱟᱠᱟᱫᱟ᱾ ᱱᱚᱣᱟ ᱫᱚ ᱡᱚᱛᱚ ᱟᱸᱡᱚᱢ ᱯᱮ, ᱜᱚᱜᱚ ᱟᱨ ᱵᱚᱭᱦᱟ ᱟᱨ ᱢᱤᱥᱨᱟ ᱠᱚ, ᱟᱨ ᱠᱚᱲᱟ ᱜᱤᱫᱽᱨᱟᱹ ᱠᱚ ᱟᱨ ᱠᱩᱲᱤ ᱜᱤᱫᱽᱨᱟᱹ ᱠᱚ, ᱛᱤᱦᱤᱧ ᱪᱚᱠ ᱪᱟᱣᱨᱟᱦᱟ ᱨᱮ ᱦᱮᱢᱚᱱᱛ ᱥᱚᱨᱮᱱ ᱟᱨ ᱠᱚᱞᱯᱚᱱᱟ ᱟᱨ ᱢᱤᱫᱴᱮᱡ ᱟᱞᱮ ᱥᱟᱦᱮᱵᱽᱜᱚᱸᱡᱽ ᱡᱮᱞᱟ ᱨᱮ ᱫᱚᱜᱽᱞᱟ ᱢᱮᱱᱟᱭᱟ, ᱯᱚᱝᱠᱚᱡᱽ ᱢᱤᱥᱨᱟ᱾ 100 ᱵᱟᱨ ᱱᱟᱢ ᱵᱚᱞᱮᱝᱜᱮ, 100 ᱵᱟᱨ ᱵᱚᱞᱮᱝᱜᱮ᱾ रूपा तिर्की को मर्डर किया है, सूर्या हांसदा का उसी का हाथ लगा हुआ है। लेकिन हेमंत सोरेन साड़ी पहनती है और पंकज मिश्रा उसका पल्लू में छुपा के रखता है, इसीलिए उसका आवाज क्यों नहीं है? ᱪᱮᱫᱟᱜ ᱵᱟᱭ ᱨᱚᱲ ᱫᱟ? ᱦᱮᱢᱚᱱᱛ ᱥᱚᱨᱮᱱ ᱪᱮᱫᱟᱜ ᱵᱟᱭ ᱨᱚᱲ ᱫᱟ? ᱪᱤᱠᱟᱹᱣ ᱠᱟᱱᱟᱭ? ᱱᱩᱭ ᱫᱚ ᱵᱤᱦᱟᱨ ᱠᱷᱚᱱ ᱦᱮᱡ ᱠᱟᱛᱮ ᱫᱟᱞᱟᱞ ᱱᱚᱰᱮ ᱫᱚᱦᱚ ᱠᱟᱫᱮᱭᱟ᱾ ᱟᱨ ᱞᱟᱞᱢᱟᱹᱴᱤᱭᱟᱹ ᱠᱚᱭᱞᱟ ᱠᱷᱟᱫᱟᱱ ACL ᱫᱚ ᱦᱮᱢᱚᱱᱛ ᱥᱚᱨᱮᱱ ᱫᱚ ᱵᱚᱨᱟ ᱵᱚᱨᱟ ᱴᱟᱠᱟᱭ ᱮᱢᱟᱭ ᱠᱟᱱᱟ᱾ ᱟᱨ ᱦᱮᱢᱚᱱᱛ ᱥᱚᱨᱮᱱ ᱫᱚ ᱥᱩᱨᱭᱟ ᱦᱟᱸᱥᱫᱟ ᱮ ᱜᱚᱡ ᱦᱚᱪᱚ ᱠᱟᱫᱮᱭᱟ᱾ ᱟᱢ ᱫᱚ ᱡᱤᱵᱚᱱ ᱦᱚᱲᱮᱢ ᱴᱷᱩᱭᱤ ᱠᱟᱱ ᱠᱷᱟᱡ ᱢᱟᱭᱟᱢ ᱪᱮᱫᱟᱜ ᱵᱟᱹᱱᱩᱜᱼᱟ? ᱟᱫᱚ ᱩᱱᱤ ᱫᱚ ᱚᱱᱟ ᱛᱮᱡᱟᱵ ᱟᱨ ᱥᱚᱨᱴ ᱥᱟᱨᱠᱤᱴ ᱥᱟᱴᱟᱣ ᱠᱟᱛᱮ, ᱦᱚᱲᱢᱚ ᱨᱮᱭᱟᱜ ᱢᱟᱭᱟᱢ ᱟᱸᱡᱮᱫ ᱠᱟᱛᱮ, ᱩᱱᱤ ᱫᱚ ᱵᱟᱭ ᱩᱠᱩ ᱫᱟᱲᱮᱭᱟᱭ ᱠᱟᱱᱛᱮ ᱵᱩᱨᱩ ᱨᱮ ᱤᱫᱤ ᱠᱟᱛᱮ ᱴᱷᱩ ᱜᱚᱡ ᱠᱟᱫᱮᱭᱟ, ᱵᱚᱞᱮ ᱩᱱᱤ ᱫᱚᱭ ᱮᱱᱠᱟᱣᱩᱱᱴ ᱠᱮᱫᱮᱭᱟ᱾ ᱞᱮᱠᱤᱱ ᱱᱚᱣᱟ ᱫᱚ ᱵᱟᱝ ᱠᱟᱱᱟ᱾ ᱱᱚᱣᱟ ᱜᱚᱰᱰᱟ DC, SP, ᱦᱮᱢᱚᱱᱛ ᱥᱚᱨᱮᱱ, ᱱᱩᱠᱩ ᱨᱟᱡᱽ ᱥᱚᱨᱠᱟᱨ, ᱱᱩᱠᱩ ᱫᱟᱞᱟᱞ ᱠᱚ ᱟᱹᱥᱩᱞ ᱠᱟᱜ ᱠᱚᱣᱟ ᱟᱨ ᱟᱵᱚ ᱟᱹᱫᱤᱵᱟᱹᱥᱤ ᱠᱚ ᱥᱟᱥᱚᱱᱮᱫ ᱵᱚᱱᱟ᱾ ᱚᱱᱟᱛᱮ ᱤᱧ ᱫᱚ ᱟᱹᱰᱤ ᱫᱩᱠᱤᱧ ᱟᱹᱭᱠᱟᱹᱣ ᱫᱟ᱾ ᱫᱩᱢᱠᱟ ᱡᱮᱞᱟ ᱨᱮ ᱢᱤᱫᱴᱮᱱ ᱜᱚᱜᱚ ᱦᱚᱲ ᱯᱟᱭᱨᱟᱜ ᱠᱟᱱᱟ, ᱡᱚᱞᱟᱭ ᱫᱟᱹᱲ ᱤᱫᱤ ᱠᱮᱫᱟ ᱟᱨ ᱩᱱᱤ ᱫᱚ ᱫᱟᱞ ᱠᱮᱫᱮ ᱛᱮᱠᱚ ᱜᱚᱡ ᱮᱱᱟ᱾ ᱛᱤᱦᱤᱧ ᱫᱚ ᱩᱱᱤ ᱫᱚ ᱡᱚᱛᱚ ᱵᱤᱫᱷᱟᱭᱚᱠ ᱥᱟᱝᱥᱚᱫ ᱥᱮᱱ ᱠᱟᱛᱮ ᱩᱱᱤ ᱫᱚ ᱢᱚᱡᱟ ᱠᱚ ᱮᱢᱟᱭ ᱠᱟᱱᱟ᱾ ᱟᱨ ᱢᱤᱫᱴᱮᱱ ᱥᱚᱢᱟᱡᱽ ᱥᱮᱵᱟ ᱦᱚᱲ, ᱩᱱᱟᱹᱜ ᱩᱱᱟᱹᱜ ᱟᱱᱟᱛ ᱜᱤᱫᱽᱨᱟᱹᱭ ᱯᱟᱲᱦᱟᱣᱮᱫ ᱠᱚᱣᱟ, 350 ᱜᱤᱫᱽᱨᱟᱹ ᱢᱮᱱᱟᱜ ᱠᱚᱣᱟ, ᱩᱱᱟᱹᱜ ᱥᱩᱨᱚᱪᱷᱤᱛ ᱮ ᱫᱚᱦᱚᱭᱮᱫ ᱠᱚᱣᱟ, ᱟᱨ ᱛᱤᱦᱤᱧ ᱩᱱᱤ ᱞᱟᱹᱜᱤᱫ ᱦᱮᱢᱚᱱᱛ ᱥᱚᱨᱮᱱ ᱪᱮᱫᱟᱜ ᱵᱟᱭ ᱨᱚᱲ ᱫᱟ? ᱱᱩᱭ ᱫᱚ ᱟᱞᱮ ᱥᱟᱦᱮᱵᱽᱜᱚᱸᱡᱽ ᱨᱮᱫᱚᱭ ᱦᱮᱣᱟᱣ ᱠᱟᱱᱟ, ᱱᱩᱭ ᱫᱚᱭ ᱜᱩᱝᱲᱟᱹ ᱦᱟᱹᱬᱩ ᱠᱟᱱᱟ᱾ ᱟᱨ ᱪᱟᱞᱟᱣ ᱵᱟᱱᱟᱣᱤᱡ ᱫᱚ ᱩᱱᱤ ᱨᱮᱱ ᱫᱚᱭ ᱯᱚᱝᱠᱚᱡᱽ ᱢᱤᱥᱨᱟ ᱠᱟᱱᱟ᱾ ᱟᱹᱰᱤ ᱠᱟᱨᱤᱵᱤ ᱨᱤᱥᱛᱟ ᱠᱟᱱ ᱛᱟᱹᱠᱤᱱᱟ, ᱩᱱᱠᱤᱱ ᱫᱚ ᱜᱟᱨᱮᱞᱩ ᱨᱤᱥᱛᱟ ᱠᱟᱱ ᱛᱟᱹᱠᱤᱱᱟ᱾ ᱚᱱᱟᱛᱮ ᱛᱤᱦᱤᱧ ᱫᱚ ᱦᱮᱢᱚᱱᱛ ᱥᱚᱨᱮᱱ ᱫᱚ ᱵᱟᱭ ᱨᱚᱲᱟ, ᱟᱨ ᱥᱤᱵᱤᱟᱭ ᱡᱟᱸᱪ ᱫᱚ ᱚᱱᱟᱛᱮ ᱵᱟᱭ ᱮᱢᱚᱜ ᱠᱟᱱᱟ᱾ ᱥᱤᱵᱤᱟᱭ ᱡᱟᱸᱪ ᱮ ᱮᱢᱚᱜ ᱠᱷᱟᱡ, ᱩᱱᱤ ᱨᱮᱱ ᱛᱤᱱᱟᱹᱜ ᱠᱟᱱᱟ ᱠᱚ ᱩᱱᱠᱩ ᱵᱟᱦᱨᱮ ᱠᱷᱚᱡ ᱦᱮᱡ ᱠᱚ, ᱩᱱᱠᱩ ᱫᱚ ᱡᱚᱛᱚ ᱢᱤᱫᱴᱮᱡ ᱥᱩᱛᱟᱹᱢ ᱛᱮᱠᱚ ᱛᱚᱞᱚᱜ ᱠᱟᱱᱟ᱾ ᱚᱱᱟᱛᱮ ᱦᱮᱢᱚᱱᱛ ᱥᱚᱨᱮᱱ ᱫᱚᱭ ᱢᱮᱱᱫᱟ, ᱤᱧ ᱫᱚ ᱵᱟᱹᱧ ᱨᱚᱲᱟ᱾ ᱟᱨ ᱱᱚᱰᱮ ᱫᱚ ᱵᱟᱥᱚᱱ ᱥᱚᱨᱮᱱ ᱫᱚ, "अरे अंधा, दिमाग नहीं है अक्ल का अंधा, तुम किस घर से पैदा लिया था? ᱟᱢ ᱫᱚ ᱚᱠᱚᱭ ᱡᱟᱱᱟᱢ ᱞᱮᱫ ᱢᱮᱭᱟ ᱭᱟ ᱠᱟᱬᱟ? ᱟᱢ ᱵᱟᱵᱟᱭ ᱢᱮᱱᱟ जल जंगल रखने वाला, तुम तो पूरा झारखंड बेच दिया रे अंधा। हाँ, कब सुधरेगा? कब यहाँ को आदिवासी को आप सही रास्ता दिखाएगा? सरकारी शिक्षक में महाशय नहीं है, ᱰᱟᱠᱛᱟᱨ ᱵᱟᱹᱱᱩᱜ ᱠᱚᱣᱟ ᱦᱟᱥᱯᱟᱛᱟᱞ ᱨᱮᱭᱟᱜ, ᱫᱤᱱᱟᱹᱢ ᱦᱤᱞᱳᱜ ᱠᱚ ᱮᱢᱟᱣᱟᱞᱮ ᱠᱟᱱ ᱵᱚᱦᱚᱜ ᱦᱟᱹᱥᱩ ᱨᱟᱱ ᱚᱱᱟᱜᱮ᱾ ᱦᱮᱸ? ᱟᱞᱮ ᱮᱞᱟᱡᱽ ᱦᱚᱪᱚ ᱞᱟᱹᱜᱤᱫ ᱯᱚᱭᱥᱟ ᱵᱟᱹᱱᱩᱜ ᱛᱟᱞᱮᱭᱟ᱾ ᱦᱚᱞᱟ ᱢᱟᱦᱫᱮᱨ ᱥᱟᱦᱮᱵᱽᱜᱚᱸᱡᱽ ᱤᱧ ᱪᱟᱞᱟᱣ ᱮᱱᱟ, ᱚᱸᱰᱮ ᱠᱚ ᱢᱮᱱᱫᱟ ब्लड नहीं है। अगर सरकार का उतना विकास कहाँ जा रहा है? अगर यहाँ ब्लड नहीं है तो आप मरीज को उसको यहाँ से रेफर कीजिए। ᱚᱸᱰᱮ ᱢᱮᱱᱫᱟ ᱵᱟᱹᱱᱩᱜᱼᱟ ᱢᱮᱰᱚᱢ, ᱚᱱᱟ ᱢᱟᱭᱟᱢ ᱜᱮ ᱵᱟᱹᱱᱩᱜᱼᱟ᱾ ᱦᱮᱸᱫᱟᱭᱟ ᱛᱤᱱᱟᱹᱜ ᱫᱤᱱ ᱟᱫᱚ ᱵᱚᱠᱟ ᱜᱮᱞᱮ ᱛᱟᱦᱮᱱᱟ ᱱᱚᱰᱮᱱ ᱠᱚᱫᱚ? ᱪᱚᱠ ᱪᱟᱣᱨᱟ ᱨᱮ ᱯᱚᱝᱠᱚᱡᱽ ᱢᱤᱥᱨᱟ, ᱩᱱᱤ ᱫᱚ ᱤᱰᱤ ᱠᱚ ᱜᱤᱨᱟᱯᱛᱟᱨᱤ ᱞᱮᱫᱮᱭᱟ᱾ ᱟᱨ ᱟᱞᱮ ᱵᱟᱨᱮᱴ ᱪᱚᱠ ᱨᱮᱫᱚ ᱟᱹᱭᱢᱟᱹᱭ ᱫᱚ ᱱᱩᱱᱟᱹᱜ ᱞᱮ ᱵᱟᱹᱲᱤᱡᱼᱟ, ᱟᱨ ᱦᱮᱨᱮᱞ ᱦᱚᱸ ᱱᱩᱱᱟᱹᱜ ᱵᱚᱱ ᱵᱟᱹᱲᱤᱡᱼᱟ ᱱᱚᱰᱮᱱ ᱠᱚᱫᱚ᱾ ᱮᱠᱟᱞ ᱵᱷᱚᱜᱚᱛ ᱦᱚᱸᱭ ᱱᱮᱛᱟ ᱠᱟᱱᱟ, ᱡᱚᱞᱟ ᱦᱚᱸᱭ ᱱᱮᱛᱟ ᱠᱟᱱᱟ, ᱩᱱᱠᱩ ᱨᱮᱱ ᱜᱚᱜᱚ ᱦᱚᱲ ᱪᱮᱫᱟᱜ ᱵᱟᱠᱚ ᱮᱱᱮᱡᱚᱜ ᱠᱟᱱᱟ? ᱟᱨ ᱟᱞᱮ ᱦᱚᱲ ᱟᱹᱭᱢᱟᱹᱭ ᱫᱚ ᱢᱤᱫ ᱯᱷᱩᱲᱩᱜ ᱠᱷᱟᱹᱡᱟᱹᱲᱤ ᱛᱮ ᱢᱤᱫ ᱯᱷᱩᱲᱩᱜ ᱦᱟᱺᱰᱤ ᱛᱮ ᱵᱟᱵᱟ ᱦᱚᱲ ᱟᱨ ᱜᱚᱜᱚ ᱡᱚᱱᱟ ᱢᱤᱫ ᱞᱚᱴ ᱠᱷᱟᱹᱡᱟᱹᱲᱤ ᱛᱮ ᱫᱤᱱ ᱢᱟᱱ ᱥᱤᱛᱩᱝ ᱨᱮ ᱫᱟᱯᱟᱜ ᱫᱟᱯᱟᱜ ᱫᱟᱜ ᱠᱚ ᱵᱟᱯᱞᱟ ᱠᱮᱫᱟ᱾ ᱞᱟᱡᱟᱣ ᱵᱟᱠᱚ ᱟᱹᱭᱠᱟᱹᱣ ᱫᱟ? ᱪᱮᱫ ᱞᱟᱹᱜᱤᱫ ᱯᱚᱝᱠᱚᱡᱽ ᱢᱤᱥᱨᱟ ᱫᱚᱢ ᱜᱚᱜᱮᱭᱟ? ᱩᱱᱤ ᱫᱚ ᱢᱤᱫᱴᱮᱱ ᱚᱯᱚᱨᱟᱫᱷᱤ ᱠᱟᱱᱟᱭ᱾ ᱱᱚᱰᱮᱱ ᱠᱚ ᱟᱹᱫᱤᱵᱟᱹᱥᱤ ᱫᱚ ᱪᱤᱠᱟᱹᱛᱮ ᱵᱟᱯᱮ ᱵᱩᱡᱷᱟᱹᱣᱮᱫ ᱠᱟᱱᱟ? ᱮᱵᱷᱮᱱᱚᱜ ᱯᱮ ᱱᱚᱡᱟᱣᱟᱱ ᱠᱚᱲᱟ, ᱢᱟᱭᱟᱢ ᱞᱚᱞᱚᱭ ᱛᱟᱯᱮ᱾ ᱤᱧ ᱫᱚ ᱥᱩᱨᱭᱟ ᱞᱮᱠᱟ ᱦᱟᱸᱥᱫᱟ ᱠᱩᱲᱤ ᱠᱟᱹᱱᱟᱹᱧ, ᱤᱧᱟᱹᱜ ᱧᱩᱛᱩᱢ ᱫᱚ ᱨᱟᱱᱤ ᱦᱟᱸᱥᱫᱟ᱾ ᱚᱱᱟᱛᱮ ᱦᱟᱨ ᱥᱚᱢᱚᱭ ᱥᱩᱨᱭᱟ ᱞᱮᱠᱟ ᱢᱟᱭᱟᱢ ᱫᱚ ᱞᱚᱞᱚ ᱜᱮ ᱛᱟᱦᱮᱱ ᱛᱤᱧᱟᱹ᱾ ᱱᱚᱰᱮ ᱛᱤᱱᱟᱹᱜ ᱵᱤᱪᱟᱹᱨᱤᱭᱟᱹ ᱫᱟᱞᱟᱞ ᱢᱮᱱᱟᱜ ᱠᱚᱣᱟ, ᱦᱮᱢᱚᱱᱛ ᱥᱚᱨᱮᱱ ᱟᱨ ᱵᱟᱥᱚᱱ ᱥᱚᱨᱮᱱ ᱠᱤᱱ ᱫᱩᱲᱩᱵ ᱟᱠᱟᱫ ᱠᱚᱣᱟ, ᱱᱩᱠᱩ ᱫᱚ ᱞᱟᱜᱟ ᱞᱟᱜᱟ ᱛᱮᱵᱚᱱ ᱞᱟᱜᱟ ᱵᱟᱭ ᱚᱪᱚᱜ ᱠᱚᱣᱟ ᱱᱚᱰᱮ ᱠᱷᱚᱡ ᱫᱚ᱾ ᱞᱟᱡᱟᱣ ᱵᱟᱹᱱᱩᱜ ᱛᱮ ᱦᱮᱢᱚᱱᱛ ᱥᱚᱨᱮᱱ ᱵᱟᱭ ᱞᱟᱡᱟᱜ ᱠᱟᱱᱟ? ᱦᱮᱸ? ᱱᱚᱰᱮᱱ ᱠᱚ ᱱᱚᱡᱟᱣᱟᱱ ᱠᱚᱲᱟ ᱠᱷᱟᱫᱟᱱ ᱵᱟᱠᱚ ᱪᱟᱞᱟᱣᱟ, ᱱᱚᱰᱮ ᱠᱚ ᱱᱚᱡᱟᱣᱟᱱ ᱠᱚᱲᱟ ᱜᱤᱛᱤᱞ ᱨᱮᱭᱟᱜ ᱯᱚᱭᱥᱟ ᱵᱟᱠᱚ ᱩᱴᱷᱟᱹᱣ ᱫᱟᱲᱮᱭᱟᱜᱼᱟ᱾ ᱟᱞᱮ ᱵᱟᱨᱮᱴ ᱨᱮ ᱫᱤᱱᱟᱹᱢ ᱦᱤᱞᱳᱜ ᱚᱱᱮ ᱠᱚ ᱢᱮᱱᱟ, ᱟᱹᱞᱩ ᱵᱮᱸᱜᱟᱲ ᱦᱚᱸ ᱠᱚᱢ ᱜᱮ ᱟᱹᱠᱷᱨᱤᱧᱚᱜ ᱠᱟᱱᱟ, ᱚᱱᱠᱟ ᱜᱤᱛᱤᱞ ᱠᱚ ᱤᱫᱤᱭᱮᱫᱟ᱾ ᱟᱫᱚ ᱚᱠᱟᱴᱟᱜ ᱥᱤᱥᱴᱮᱢ ᱠᱟᱱᱟ? ᱚᱠᱚᱭ ᱢᱟᱭᱱᱤᱝ ᱫᱚᱭ ᱮᱢᱚᱜ ᱠᱟᱱᱟ? ᱟᱨ ᱚᱠᱟᱭᱮᱱᱟ ᱠᱚ ᱩᱱᱠᱩ ᱢᱟᱭᱱᱤᱝ ᱦᱟᱛᱟᱣ ᱠᱚ? ᱟᱨ ᱚᱸᱰᱮ ᱫᱚ ᱫᱤᱱᱟᱹᱢ ᱦᱤᱞᱳᱜ ᱢᱤᱫᱴᱮᱡ ᱜᱟᱹᱰᱤ ᱨᱮ 700 ᱴᱟᱠᱟ ᱠᱟᱛᱮ ᱦᱟᱛᱟᱣ ᱫᱟ᱾ ᱟᱫᱚ ᱟᱹᱰᱤ ᱟᱹᱰᱤ ᱫᱩᱠ ᱠᱟᱱᱟ᱾ ᱚᱱᱟᱛᱮ ᱞᱟᱞᱢᱟᱹᱴᱤᱭᱟᱹ ᱤᱥᱤᱮᱞ ᱠᱚᱭᱞᱟ ᱠᱷᱟᱫᱟᱱ ᱨᱮ ᱱᱚᱣᱟ ᱫᱚ ᱡᱚᱛᱚ ᱦᱚᱲᱤᱧ ᱞᱟᱹᱭ ᱟᱯᱮ ᱠᱟᱱᱟ, ᱡᱚᱛᱚ ᱠᱷᱚᱡ ᱫᱚ ᱥᱤᱵᱩ ᱥᱚᱨᱮᱱᱮ ᱞᱟᱦᱟᱣ ᱠᱟᱱᱟ᱾ ᱟᱨ ᱱᱤᱛᱚᱜ ᱚᱸᱰᱮᱱᱟᱜ ᱰᱚᱠᱩᱢᱮᱱᱴᱥ ᱠᱟᱜᱚᱡᱽ ᱠᱷᱚᱡᱽ ᱠᱚᱯᱮ, ᱮᱜᱽᱨᱤᱢᱮᱱᱴ ᱯᱮᱯᱟᱨ, ᱞᱟᱦᱟᱨᱮ ᱥᱤᱵᱩ ᱥᱚᱨᱮᱱᱟᱜ ᱥᱟᱹᱦᱤ ᱢᱮᱱᱟᱜᱼᱟ᱾ ᱩᱱ ᱡᱚᱠᱷᱮᱡ ᱩᱱᱤ ᱫᱚ ᱠᱚᱭᱞᱟ ᱢᱚᱱᱛᱨᱤ ᱛᱟᱦᱮᱸ ᱠᱟᱱᱟ᱾ ᱟᱹᱰᱤ ᱫᱩᱠ ᱨᱮᱭᱟᱜ ᱠᱟᱛᱷᱟ ᱠᱟᱱᱟ, ᱡᱷᱟᱲᱠᱷᱚᱸᱰ ᱨᱮ ᱥᱚᱲᱚᱠ ᱵᱟᱹᱱᱩᱜᱼᱟ, ᱡᱷᱟᱲᱠᱷᱚᱸᱰ ᱨᱮ ᱵᱤᱡᱽᱞᱤ ᱵᱟᱹᱱᱩᱜᱼᱟ, ᱡᱷᱟᱲᱠᱷᱚᱸᱰ ᱨᱮ ᱪᱮᱫ ᱜᱮ ᱵᱟᱹᱱᱩᱜᱼᱟ᱾ ᱚᱠᱟᱛᱮ ᱪᱟᱞᱟᱜ ᱠᱟᱱᱟ? ᱟᱫᱚ ᱢᱟ ᱡᱚᱛᱚ ᱦᱚᱲᱤᱧ ᱞᱟᱹᱭᱟᱫ ᱯᱮᱭᱟ, ᱟᱨ ᱡᱚᱛᱚ ᱮᱵᱷᱮᱱᱚᱜ ᱯᱮ᱾ ᱟᱨ ᱥᱩᱨᱭᱟᱣᱟᱜ ᱫᱚ ᱥᱤᱵᱤᱟᱭ ᱡᱟᱸᱪ ᱦᱩᱭᱩᱜᱼᱟ, ᱟᱨ ᱵᱚᱱ ᱦᱩᱭ ᱦᱚᱪᱚᱭᱟ, ᱟᱨ ᱵᱟᱭ ᱦᱩᱭ ᱦᱚᱪᱚᱭᱟ, ᱛᱤᱦᱤᱧ ᱠᱷᱚᱡ ᱥᱚᱲᱚᱠ ᱨᱮ ᱫᱟᱠᱟᱭᱟᱵᱚᱱ, ᱩᱛᱩᱭᱟᱵᱚᱱ, ᱟᱨ ᱮᱠᱫᱚᱢ ᱵᱟᱝᱜᱟᱞ ᱵᱤᱦᱟᱨ ᱵᱟᱝ ᱪᱟᱞᱟᱜᱼᱟ᱾ ᱜᱤᱛᱤᱞ ᱠᱚᱭᱞᱟ ᱵᱟᱞᱮ ᱥᱮᱱ ᱦᱚᱪᱚᱣᱟᱜᱼᱟ᱾ ᱢᱟ ᱟᱫᱚ ᱱᱤᱭᱟᱹ ᱠᱚ ᱨᱚᱲ ᱠᱟᱛᱮ ᱜᱮ ᱤᱧ ᱥᱮᱫ ᱠᱷᱚᱡ ᱫᱚ ᱢᱟ ᱟᱭᱢᱟ ᱢᱟᱱᱚᱛ ᱡᱚᱦᱟᱨ, ᱟᱨ ᱢᱟᱧ ᱢᱩᱪᱟᱹᱫ ᱠᱮᱫᱟ᱾